ᱦᱩᱭᱱᱟ, ᱵᱟᱱᱟᱨ ᱥᱮᱫ ᱠᱷᱚᱱ ᱢᱤᱞᱟᱹᱣ ᱮᱱᱟ᱾ ᱟᱸᱡᱚᱢ ᱯᱮ, ᱪᱮᱠᱟ ᱵᱟᱝ ᱠᱚ ᱪᱤᱠᱟᱹ? ᱛᱩᱢᱫᱟᱜ ᱠᱚ ᱫᱚᱦᱚ ᱞᱮᱠᱷᱟᱡ ᱡᱚᱲᱟᱣ᱾ ᱟᱫᱚ ᱵᱟᱝ᱾ ᱦᱩᱭᱱᱟ ᱥᱮᱨᱮᱧ ᱫᱚ᱾ ᱡᱚᱢ ᱢᱮ ᱟᱹᱜᱩᱭᱟ ᱛᱚ᱾ ᱟᱵᱮᱱ ᱫᱚ ᱱᱟᱛᱮ ᱟᱹᱪᱩᱨᱚᱜ ᱵᱮᱱ, ᱱᱟᱛᱮ ᱟᱹᱪᱩᱨ ᱠᱟᱛᱮ ᱱᱟᱜ ᱵᱮᱱ ᱵᱩᱡᱟ, ᱵᱩᱡᱷᱞᱮ? ᱟᱵᱮᱱ ᱱᱟᱛᱮ ᱥᱟᱢᱟᱝ ᱵᱮᱱ᱾ ᱦᱟᱯᱳ, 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 ᱦᱟᱯᱳ᱾ ᱦᱮᱸ, ᱱᱤᱛᱚᱜ ᱫᱚ ᱚᱸᱰᱮ ᱜᱮ ᱛᱟᱦᱮᱸ ᱦᱟᱛᱟᱲᱚᱜ ᱵᱮᱱ᱾ ᱵᱟᱝᱠᱷᱟᱱ ᱵᱤᱪ ᱨᱮ ᱦᱟᱱᱛᱮ ᱵᱮᱱ ᱟᱹᱪᱩᱨᱚᱜᱼᱟ᱾ ᱦᱮᱸ, ᱦᱮᱸ᱾ ᱚᱱᱟ ᱞᱮᱠᱟ᱾ ᱟᱢ ᱫᱚ ᱢᱚᱴᱟ ᱛᱟᱦᱮᱱᱟ ᱱᱚᱣᱟ᱾ ᱦᱮᱸ᱾ ᱵᱟᱥ᱾ ᱵᱟᱥ᱾ ᱦᱮᱸ, ᱴᱷᱤᱠ ᱜᱮᱭᱟ᱾ ᱦᱮᱸ, ᱦᱩᱭᱱᱟ᱾ ᱦᱩᱭᱱᱟ, ᱦᱩᱭᱱᱟ, ᱤᱱᱟᱹᱜᱮ᱾ ᱴᱷᱤᱠ ᱜᱮᱭᱟ᱾ ᱦᱩᱭᱱᱟ, ᱡᱚᱜᱽ ᱢᱟᱹᱡᱷᱤ᱾ ᱦᱩᱭᱱᱟ, ᱡᱚᱜᱽ ᱢᱟᱹᱡᱷᱤ᱾ ᱦᱮᱸ, ᱵᱟᱝ᱾ ᱟᱹᱪᱩᱨᱚᱜ ᱵᱮᱱ᱾ ᱟᱹᱪᱩᱨᱚᱜ ᱵᱮᱱ ᱱᱟᱛᱮ᱾ ᱟᱹᱪᱩᱨᱚᱜ ᱵᱮᱱ ᱱᱟᱛᱮ᱾ ᱤᱧ ᱨᱮ ᱥᱟᱵᱟᱜ ᱪᱮᱛᱟᱱ ᱠᱷᱚᱱ ᱵᱤᱞᱚᱜᱼᱟ᱾ ᱢᱤᱫ ᱫᱚᱢ ᱵᱮᱱ ᱵᱤᱞᱚᱜᱼᱟ᱾ ᱦᱤᱡᱩᱜ ᱠᱟᱱ ᱜᱮᱭᱟ᱾ ᱫᱮᱠᱷᱟ ᱞᱟᱜᱮ ᱯᱮᱥᱮᱭᱟ᱾ ᱪᱟᱯᱚᱞ ᱵᱟᱭ, ᱪᱟᱯᱚᱞ ᱵᱟᱭ ᱢᱮ᱾ ᱢᱤᱫ ᱫᱚᱢ ᱥᱚᱢᱚᱭ, ᱢᱤᱫ ᱫᱚᱢ ᱛᱮ ᱥᱚᱢᱚᱭ᱾ ᱢᱟ, ᱵᱟᱛᱟᱣ ᱵᱮᱱ ᱛᱤ ᱛᱮ᱾ ᱛᱤ ᱛᱮ ᱵᱟᱛᱟᱣ ᱵᱮᱱ ᱱᱚᱰᱮ᱾ ᱦᱮᱸ, ᱴᱷᱤᱠ ᱱᱟ᱾ ᱦᱮᱸ, ᱱᱚᱣᱟ ᱨᱮ ᱟᱨ ᱢᱤᱫ ᱫᱚᱢ ᱠᱤᱱ ᱫᱩᱞᱟ ᱥᱮ ᱪᱮᱫ ᱨᱮ? ᱦᱳᱭ, ᱦᱳᱭ᱾ ᱨᱮᱸᱜᱮᱡ ᱜᱮ ᱠᱟᱱᱟ ᱦᱳ, ᱢᱟᱹᱡᱷᱤ ᱵᱟᱵᱟ᱾ ᱟᱞᱟᱜᱽ ᱟᱞᱟᱜᱽ, ᱟᱞᱟᱜᱽ ᱜᱮ᱾